ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱛᱮᱞᱠᱩᱯᱤ ᱵᱟᱨᱱᱤᱜᱷᱟᱴ ᱨᱮᱱᱟᱜ ᱟᱱᱟᱴ ᱥᱚᱞᱦᱮ ᱞᱟᱹᱜᱤᱫ ᱥᱟᱛᱩᱲᱤ ᱵᱞᱚᱠ ᱨᱮᱱ ᱵᱤᱰᱤᱳ ᱴᱷᱮᱱ ᱰᱮᱯᱩᱴᱮᱥᱚᱱ᱾ শৌচালয় তৈরি করতে হবে। করতে হবে, করতে হবে। প্রতি বছর তেলকুপি বান্নি মেলার উপলক্ষে অস্থায়ী শৌচালয় তৈরি করতে হবে। করতে হবে, করতে হবে। সিধু কানহু জিতকার। জিতকার, জিতকার। সিধু কানহু জিতকার। জিতকার, জিতকার। বিরসা মুন্ডা জিতকার। জিতকার, জিতকার। ফুলো ঝানো জিতকার। জিতকার, জিতকার। ᱡᱟᱦᱮᱨ ᱵᱚᱸᱜᱟ ᱥᱟᱱᱛᱟᱲ ᱠᱚ᱾ ᱡᱟᱦᱮᱨ ᱵᱚᱸᱜᱟ ᱥᱟᱱᱛᱟᱲ ᱠᱚ᱾ ᱥᱟᱱᱟᱢ ᱦᱚᱲ ᱜᱮᱵᱚᱱ ᱵᱟᱲᱟᱭᱟ, ᱥᱟᱱᱛᱟᱲ ᱡᱟᱹᱛᱤᱭᱟᱜ ᱥᱤᱨᱚᱥᱛᱟ ᱞᱮᱠᱟᱛᱮ ᱡᱮᱞᱮᱧ ᱰᱟᱦᱟᱨ ᱨᱮᱭᱟᱜ ᱠᱟᱹᱢᱤ ᱦᱚᱨᱟ ᱫᱚ ᱛᱳᱯᱳᱱᱟᱹᱭ ᱛᱮᱞᱠᱩᱯᱤ ᱵᱟᱨᱱᱤᱜᱷᱟᱴ ᱨᱮ ᱡᱟᱝ ᱵᱟᱦᱟ ᱵᱚᱦᱮᱞ ᱠᱟᱜ᱾ ᱛᱮᱞᱠᱩᱯᱤ ᱵᱟᱨᱱᱤᱜᱷᱟᱴ ᱫᱚ ᱵᱚᱸᱜᱟ ᱛᱟᱞᱟ ᱟᱠᱟᱱ ᱦᱚᱲ ᱠᱚᱣᱟᱜ ᱪᱟᱣᱨᱤᱭᱟ ᱢᱮᱞᱟ ᱠᱟᱱᱟ᱾ ᱚᱱᱟ ᱜᱷᱟᱴ ᱨᱮ ᱡᱟᱝ ᱵᱟᱦᱟ ᱵᱚᱦᱮᱞ ᱛᱟᱞᱟᱛᱮ ᱜᱚᱡ ᱦᱚᱲᱟᱜ ᱥᱟᱨᱮᱡ ᱵᱮᱫ ᱠᱚ ᱯᱩᱨᱩᱪᱩᱱ ᱠᱟᱜ ᱟᱨ ᱵᱚᱱ ᱥᱟᱛᱮ ᱩᱢᱩᱞ ᱠᱚᱣᱟ᱾ ᱦᱟᱯᱲᱟᱢ ᱠᱚᱠᱚ ᱞᱟᱹᱭ ᱟᱠᱟᱫᱟ, ᱛᱮᱞᱠᱩᱯᱤ ᱵᱟᱨᱱᱤ ᱯᱟᱛᱟ ᱫᱚ ᱨᱩᱯ ᱧᱮᱯᱮᱞ ᱯᱟᱛᱟ ᱠᱟᱱᱟ᱾ ᱢᱟᱹᱱᱢᱤ ᱥᱟᱶᱛᱮ ᱵᱚᱸᱜᱟ ᱛᱟᱞᱟ ᱟᱠᱟᱱ ᱦᱚᱲ ᱠᱚᱣᱟᱜ ᱩᱢᱩᱞ ᱥᱟᱶ ᱧᱮᱯᱮᱞ᱾ ᱢᱮᱱᱠᱷᱟᱱ ᱟᱹᱰᱤ ᱦᱟᱦᱟᱲᱟᱜ ᱨᱮᱱᱟᱜ ᱠᱟᱛᱷᱟ, ᱚᱱᱟ ᱡᱟᱝ ᱵᱟᱦᱟ ᱵᱚᱦᱮᱞ ᱜᱷᱟᱴ ᱢᱮᱱᱫᱚ ᱛᱮᱞᱠᱩᱯᱤ ᱵᱟᱨᱱᱤ ᱜᱷᱟᱴ ᱪᱟᱞᱟᱜ ᱞᱟᱜᱟᱫ ᱱᱟᱯᱟᱭ ᱥᱟᱺᱦᱤᱡ ᱰᱟᱦᱟᱨ ᱵᱟᱹᱱᱩᱜ, ᱱᱟᱯᱟᱭ ᱥᱟᱺᱦᱤᱡ ᱧᱩ ᱫᱟᱜ ᱞᱟᱹᱜᱤᱫ ᱵᱮᱵᱚᱥᱛᱟ ᱵᱟᱹᱱᱩᱜᱼᱟ, ᱴᱚᱭᱞᱮᱴ ᱵᱟᱛᱷᱨᱩᱢ ᱠᱚᱦᱚᱸ ᱵᱟᱹᱱᱩᱜᱼᱟ᱾ ᱱᱚᱣᱟ ᱠᱚ ᱦᱩᱭᱩᱜ ᱢᱟ, ᱚᱱᱟ ᱞᱟᱜᱟᱫ ᱛᱮᱞᱠᱩᱯᱤ ᱵᱟᱨᱱᱤ ᱥᱚᱢᱤᱛᱤ ᱯᱟᱦᱴᱟ ᱠᱷᱚᱱ ᱥᱟᱛᱩᱲᱤ ᱵᱞᱚᱠ ᱵᱤᱰᱤᱳ ᱴᱷᱮᱱ ᱜᱚᱱᱚ ᱰᱮᱯᱩᱴᱮᱥᱚᱱ ᱠᱚ ᱮᱢ ᱠᱮᱫᱟ᱾ দাবি কদো তাহেঁ কানা, তেলকুপি বার্নিঘাটে স্থানীয় পানীয় জলের জন্য নদীতে ডিপ টিউব বসিয়ে জল সরবরাহ করতে হবে। তেলকুপি বার্নিঘাট থেকে জগন্নাথদি পর্যন্ত সরকারি ম্যাপের স্কেচ অনুযায়ী রাস্তা চওড়া ও মেরামত করতে হবে। কমিউনিটি শৌচালয় তৈরি করতে হবে। প্রতি বছর তেলকুপি বার্নি মেলার উপলক্ষে অস্থায়ী শৌচালয় তৈরি করতে হবে। ᱱᱚᱣᱟ ᱠᱚ ᱞᱟᱹᱭ ᱛᱮᱜᱮ ᱛᱮᱞᱠᱩᱯᱤ ᱵᱟᱨᱱᱤ ᱥᱚᱢᱤᱛᱤ ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱵᱮᱞ ᱴᱩᱰᱩ ᱪᱮᱫ ᱮ ᱞᱟᱹᱭ ᱠᱮᱫᱟ, ᱚᱱᱟ ᱜᱮᱵᱚᱱ ᱟᱸᱡᱚᱢ ᱡᱚᱝ ᱞᱮᱜᱮ᱾ ᱯᱩᱨᱩᱞᱤᱭᱟᱹ ᱥᱟᱛᱩᱲᱤ ᱠᱷᱚᱱ ᱞᱳᱠᱮᱱᱫᱨᱚ ᱥᱚᱨᱮᱱᱟᱜ ᱨᱤᱯᱳᱨᱴ᱾ ᱱᱚᱜᱼᱚᱭ ᱵᱚᱱ ᱧᱮᱞ ᱧᱟᱢ ᱮᱫᱟ ᱱᱤᱛᱚᱜ ᱮᱠᱫᱚᱢ ᱡᱟᱨᱡᱟᱞᱟ ᱥᱤᱛᱩᱝ ᱨᱮ, ᱡᱟᱦᱟᱸ ᱫᱚ ᱢᱮᱱ ᱜᱟᱱᱚᱜᱼᱟ ᱯᱩᱨᱩᱞᱤᱭᱟᱹ ᱡᱮᱞᱟ ᱨᱮᱱᱟᱜ ᱥᱟᱛᱩᱲᱤ ᱢᱩᱞᱩᱠ ᱨᱮᱱᱟᱜ ᱥᱟᱛᱩᱲᱤ ᱵᱞᱚᱠ ᱨᱮ, ᱵᱤᱰᱤᱳ ᱚᱯᱷᱤᱥ ᱨᱮ ᱱᱚᱰᱮ ᱢᱤᱫᱴᱮᱱ ᱜᱚᱱᱚ ᱰᱮᱯᱩᱴᱮᱥᱚᱱ ᱠᱚ ᱫᱚᱦᱚ ᱟᱠᱟᱫᱟ᱾ ᱚᱱᱟ ᱵᱚᱱ ᱧᱮᱞ ᱧᱟᱢ ᱮᱫᱟ᱾ ᱚᱱᱟᱨᱮ ᱱᱚᱰᱮ ᱡᱟᱦᱟᱸᱭ ᱫᱚᱦᱚ ᱠᱟᱫᱟ, ᱩᱱᱤ ᱛᱮᱞᱠᱩᱯᱤ ᱵᱟᱨᱱᱤ ᱥᱚᱢᱤᱛᱤ ᱯᱟᱦᱴᱟ ᱠᱷᱚᱱ, ᱚᱱᱟ ᱜᱮ ᱫᱮᱞᱟ ᱠᱟᱹᱴᱤᱡ ᱵᱚᱱ ᱧᱮᱞ ᱡᱚᱝᱟ᱾ ᱱᱚᱜᱼᱚᱭ ᱡᱮ ᱛᱮᱦᱮᱧ ᱟᱯᱮ ᱱᱚᱰᱮ ᱥᱟᱹᱛᱩᱲᱤ ᱢᱩᱞᱩᱠ ᱨᱮᱯᱮ ᱦᱮᱡ ᱟᱠᱟᱱᱟ, ᱥᱟᱹᱛᱩᱲᱤ ᱵᱤᱰᱤᱳ ᱴᱷᱮᱱ ᱧᱮᱞ ᱦᱩᱭᱩᱜ ᱠᱟᱱᱟ, ᱟᱯᱮ ᱱᱚᱰᱮ ᱯᱮ ᱦᱮᱡ ᱟᱠᱟᱱᱟ, ᱱᱚᱰᱮ ᱪᱮᱫ ᱠᱷᱟᱹᱛᱤᱨ ᱯᱮ ᱦᱮᱡ ᱟᱠᱟᱱᱟ ᱛᱮᱦᱮᱧ? ᱛᱮᱦᱮᱧ ᱱᱚᱰᱮ ᱦᱮᱡ ᱦᱩᱭ ᱠᱟᱱᱟ ᱛᱮᱞᱠᱩᱯᱤ ᱵᱟᱨᱱᱤ ᱯᱟᱥᱴᱟ ᱠᱷᱚᱱᱟᱜ᱾ ᱛᱮᱞᱠᱩᱯᱤ ᱵᱟᱨᱱᱤ ᱜᱷᱟᱴ ᱫᱚ ᱥᱟᱱᱛᱟᱲ ᱡᱟᱹᱛᱤᱭᱟᱜ ᱡᱟᱝ ᱵᱟᱦᱟ ᱵᱳᱦᱮᱞ ᱜᱷᱟᱴ ᱠᱟᱱᱟ᱾ ᱚᱱᱟ ᱜᱷᱟᱴ ᱰᱮᱵᱷᱞᱚᱯᱢᱮᱱᱴ ᱞᱟᱹᱜᱤᱫ ᱛᱮ ᱡᱟᱦᱟᱸ ᱡᱟᱦᱟᱸ ᱫᱚᱨᱠᱟᱨ ᱢᱮᱱᱟᱜᱼᱟ, ᱱᱤᱛ ᱫᱷᱟᱹᱵᱤᱡ ᱛᱮ ᱚᱱᱟ ᱰᱮᱵᱷᱞᱚᱯᱢᱮᱱᱴ ᱵᱟᱝ ᱦᱩᱭ ᱠᱟᱱᱟ᱾ ᱠᱤᱪᱷᱩ ᱜᱟᱱ ᱠᱟᱹᱢᱤ ᱫᱚ ᱦᱩᱭ ᱠᱟᱱᱟ, ᱢᱮᱱᱠᱷᱟᱱ ᱚᱸᱰᱮ ᱫᱟᱜ ᱨᱮᱱᱟᱜ ᱵᱮᱵᱚᱥᱛᱷᱟ ᱫᱚᱨᱠᱟᱨ ᱢᱮᱱᱟᱜᱼᱟ᱾ ᱫᱟᱜ ᱨᱮᱱᱟᱜ ᱵᱮᱵᱚᱥᱛᱷᱟ ᱱᱤᱛ ᱫᱷᱟᱹᱵᱤᱡ ᱛᱮ ᱵᱟᱹᱱᱩᱜᱼᱟ᱾ ᱟᱨ ᱛᱮᱞᱠᱩᱯᱤ ᱵᱟᱨᱱᱤ ᱜᱷᱟᱴ ᱠᱷᱚᱱ ᱢᱩᱫᱩᱠᱩᱱᱰᱟᱹ ᱯᱚᱨᱡᱚᱱᱛᱚ ᱢᱤᱫᱴᱮᱱ ᱨᱟᱥᱛᱟ ᱢᱮᱱᱟᱜᱼᱟ᱾ ᱚᱱᱟ ᱨᱟᱥᱛᱟ ᱪᱮᱛᱟᱱ ᱨᱮ ᱚᱲᱟᱜ ᱦᱩᱭᱩᱜ ᱠᱟᱱᱟ, ᱢᱮᱱᱠᱷᱟᱱ ᱯᱨᱚᱥᱟᱥᱚᱱ ᱚᱱᱟ ᱠᱳᱱᱳ ᱵᱟᱝ ᱠᱚ ᱧᱮᱞ ᱮᱫᱟ, ᱡᱟᱛᱮ ᱚᱱᱟ ᱨᱟᱥᱛᱟ ᱪᱮᱛᱟᱱ ᱨᱮ ᱚᱲᱟᱜ ᱫᱩᱣᱟᱹᱨ ᱟᱞᱚ ᱦᱩᱭᱩᱜ ᱢᱟ, ᱨᱟᱥᱛᱟ ᱪᱚᱣᱲᱟᱜ ᱢᱟ ᱟᱨ ᱨᱟᱥᱛᱟ ᱢᱮᱨᱟᱢᱚᱛᱚᱜ ᱢᱟ, ᱱᱚᱣᱟ ᱢᱤᱫᱴᱮᱱ ᱫᱟᱹᱵᱤ᱾ ᱟᱨ ᱚᱸᱰᱮᱱᱟᱜ ᱡᱟᱦᱟᱸ ᱟᱵᱚᱨᱮᱱ ᱱᱮᱛᱟᱨ ᱡᱮ ᱚᱯᱥᱚᱨᱚᱜ ᱞᱟᱹᱜᱤᱫ ᱡᱟᱦᱟᱸ ᱚᱲᱟᱜ ᱫᱚᱨᱠᱟᱨ ᱢᱮᱱᱟᱜ ᱛᱟᱵᱚᱱᱟ, ᱠᱚᱢᱤᱭᱩᱱᱤᱴᱤ ᱥᱳᱪᱟᱞᱚᱭ ᱡᱟᱦᱟᱸ ᱠᱚ ᱢᱮᱛᱟᱜ ᱠᱟᱱᱟ, ᱚᱱᱟ ᱠᱚ ᱥᱳᱪᱟᱞᱚᱭ ᱮᱠᱟᱱᱛᱚ ᱫᱚᱨᱠᱟᱨ ᱢᱮᱱᱟᱜᱼᱟ᱾ ᱱᱚᱰᱮ ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ, ᱱᱩᱠᱩ ᱦᱟᱡᱟᱨ ᱦᱟᱡᱟᱨ ᱦᱚᱲ ᱚᱠᱟ ᱨᱮᱠᱚ ᱚᱯᱥᱚᱨᱚᱜᱼᱟ? ᱚᱱᱟ ᱦᱚᱛᱮᱡ ᱛᱮ ᱤᱢᱤᱰᱤᱭᱮᱴᱞᱤ ᱡᱟᱛᱮ ᱠᱚᱢᱤᱭᱩᱱᱤᱴᱤ ᱥᱳᱪᱟᱞᱚᱭ ᱦᱩᱭᱩᱜ ᱢᱟ, ᱚᱱᱟ ᱵᱤᱰᱤᱳ ᱥᱟᱦᱮᱵᱽ ᱢᱮᱱ ᱦᱩᱭᱱᱟ᱾ ᱟᱨ ᱢᱤᱫᱴᱮᱱ ᱛᱟᱦᱮᱱ ᱠᱟᱱᱟ, ᱡᱟᱦᱟᱸ ᱟᱵᱚ ᱡᱚᱛᱚ ᱦᱚᱲ ᱵᱚᱱ ᱵᱟᱲᱟᱭᱟ, 11, 12, 13 ᱪᱟᱹᱛ ᱯᱨᱚᱛᱤ ᱥᱮᱨᱢᱟ ᱜᱮ ᱛᱮᱞᱠᱩᱯᱤ ᱵᱟᱨᱱᱤ ᱯᱟᱛᱟ ᱦᱩᱭᱩᱜ ᱛᱟᱵᱚᱱᱟ᱾ ᱚᱱᱟ ᱯᱟᱛᱟ ᱨᱮ ᱞᱟᱠᱷ ᱞᱟᱠᱷ ᱦᱚᱲ ᱠᱚ ᱦᱤᱡᱩᱜ ᱠᱟᱱᱟ, ᱡᱟᱛᱮ ᱚᱥᱛᱷᱟᱭᱤ ᱵᱷᱟᱵᱽᱛᱮ ᱚᱯᱥᱚᱨ ᱨᱮᱱᱟᱜ ᱡᱟᱭᱜᱟ ᱠᱚ ᱵᱮᱱᱟᱣ ᱢᱟ ᱥᱚᱨᱠᱟᱨ ᱯᱟᱥᱴᱟ ᱠᱷᱚᱱᱟᱜ᱾ ᱱᱚᱣᱟ ᱫᱟᱹᱵᱤ ᱥᱟᱢᱟᱝ ᱦᱩᱭᱱᱟ᱾ ᱟᱪᱪᱷᱟ, ᱱᱚᱜᱼᱚᱭ ᱡᱮ ᱱᱤᱭᱟᱹ ᱠᱚᱯᱮ ᱥᱟᱢᱟᱝ ᱠᱮᱫ ᱛᱟᱵᱚᱱᱟ, ᱱᱚᱰᱮᱱᱤᱡ ᱵᱤᱰᱤᱳ ᱪᱮᱫ ᱮ ᱞᱟᱹᱭ ᱠᱮᱫᱟ? ᱱᱚᱰᱮ ᱵᱟᱨᱱᱤ ᱯᱟᱛᱟ ᱞᱟᱦᱟᱛᱮ ᱟᱨ ᱱᱚᱣᱟ ᱫᱟᱹᱵᱤ ᱟᱛᱮᱫ ᱜᱮ ᱢᱮᱢᱳᱨᱮᱱᱰᱟᱢ ᱮᱢ ᱦᱩᱭ ᱞᱮᱱᱟ᱾ ᱚᱱᱟᱭ ᱞᱟᱹᱭᱫᱟ, ᱵᱟᱝᱢᱟ ᱤᱧ ᱫᱚ ᱱᱚᱣᱟ ᱫᱚ ᱤᱧ ᱠᱩᱞ ᱟᱠᱟᱫᱟ᱾ ᱠᱩᱞ ᱠᱟᱛᱮ ᱛᱤᱥ ᱦᱩᱭᱩᱜᱼᱟ ᱵᱟᱝ ᱦᱩᱭᱩᱜᱼᱟ, ᱚᱱᱟ ᱠᱟᱛᱷᱟ ᱫᱚ ᱵᱟᱹᱧ ᱢᱮᱱ ᱫᱟᱲᱮᱭᱟᱜ ᱠᱟᱱᱟ᱾ ᱛᱮᱦᱮᱧᱟᱜ ᱰᱮᱯᱩᱴᱮᱥᱚᱱ ᱨᱮ ᱵᱤᱰᱤᱳ ᱥᱟᱶᱛᱮ ᱡᱟᱦᱟᱸ ᱜᱟᱞᱢᱟᱨᱟᱣ ᱠᱟᱛᱮ ᱢᱤᱫᱴᱮᱱ ᱡᱮ ᱠᱷᱩᱵ ᱥᱮᱴᱤᱥᱯᱷᱟᱭᱤᱰ ᱟᱞᱳᱪᱚᱱᱟ, ᱱᱚᱣᱟ ᱫᱚ ᱵᱟᱝ ᱦᱩᱭ ᱞᱮᱱᱟ ᱞᱮ ᱢᱚᱱᱮᱭᱮᱫᱟ᱾ ᱟᱡ ᱫᱚ ᱡᱟᱥᱴ ᱪᱮᱛᱟᱱ ᱪᱮᱛᱟᱱ ᱜᱮ ᱡᱚᱛᱚᱜᱤᱧ ᱧᱮᱞᱟ ᱢᱚᱱᱮ ᱠᱟᱛᱮ ᱮ ᱤᱭᱟᱹ ᱠᱮᱫᱟ᱾ ᱛᱟᱣ ᱨᱮᱦᱚᱸ ᱱᱚᱛᱮ ᱢᱮᱱ ᱦᱩᱭᱱᱟ ᱡᱮ ᱱᱚᱵᱷᱮᱢᱵᱚᱨ ᱯᱚᱨᱡᱚᱱᱛᱚ ᱡᱟᱦᱟᱸ ᱫᱟᱹᱵᱤ ᱞᱮ ᱥᱟᱢᱟᱝ ᱠᱮᱫᱟ, ᱱᱚᱣᱟ ᱠᱚ ᱫᱟᱹᱵᱤ ᱡᱩᱫᱤ ᱵᱟᱝ ᱯᱩᱨᱩᱱᱚᱜᱼᱟ, ᱛᱟᱦᱚᱞᱮ ᱱᱚᱵᱷᱮᱢᱵᱚᱨ ᱯᱚᱨᱮ ᱟᱞᱮ ᱵᱤᱠᱚᱞᱯᱚ ᱜᱚᱱᱚᱛᱟᱱᱛᱨᱤᱠ ᱨᱟᱥᱛᱟ ᱛᱮ ᱟᱱᱫᱳᱞᱚᱱ ᱨᱮᱞᱮ ᱟᱬᱜᱚᱱᱟ᱾ ᱟᱪᱪᱷᱟ, ᱱᱚᱜᱼᱚᱭ ᱡᱮ ᱯᱮ ᱞᱟᱹᱭ ᱠᱮᱜᱼᱟ ᱡᱮ ᱡᱩᱫᱤ ᱱᱚᱵᱷᱮᱢᱵᱚᱨ ᱵᱷᱤᱛᱤᱨ ᱛᱮ ᱵᱟᱭ ᱠᱚᱨᱟᱣᱟ, ᱜᱚᱱᱚᱛᱟᱱᱛᱨᱤᱠ ᱟᱱᱫᱳᱞᱚᱱ ᱛᱮᱯᱮ ᱟᱬᱜᱚᱱᱟ, ᱢᱮᱱᱠᱷᱟᱱ ᱟᱨ ᱚᱱᱟ ᱦᱚᱸ ᱡᱩᱫᱤ ᱵᱟᱭ ᱢᱟᱱᱟᱣᱟ, ᱛᱟᱦᱚᱞᱮ ᱠᱷᱟᱱ ᱟᱯᱮ ᱟᱨᱚ ᱪᱮᱫ ᱯᱮ ᱪᱤᱠᱟᱹᱭᱟ? ᱟᱱᱫᱳᱞᱚᱱ ᱨᱮᱱᱟᱜ ᱟᱹᱰᱤ ᱩᱛᱟᱹᱨ ᱯᱚᱱᱛᱷᱟ ᱢᱮᱱᱟᱜᱼᱟ᱾ ᱦᱚᱭ ᱵᱤᱰᱤᱳ ᱚᱯᱷᱤᱥ ᱜᱷᱮᱨᱟᱣ ᱠᱟᱛᱮ ᱫᱚᱦᱚ ᱦᱩᱭᱩᱜᱼᱟ, ᱠᱤ ᱯᱚᱛᱷ ᱚᱵᱚᱨᱳᱫᱷ ᱠᱚᱨᱟᱣ ᱦᱩᱭᱩᱜᱼᱟ, ᱚᱱᱟ ᱫᱚ ᱥᱚᱢᱤᱛᱤ ᱨᱮ ᱟᱞᱳᱪᱚᱱᱟ ᱠᱟᱛᱮ ᱜᱮ ᱚᱱᱟ ᱥᱤᱫᱽᱫᱷᱟᱱᱛᱚ ᱵᱚᱞᱵᱮᱱ᱾ তেলকুপি বার্নিঘাট হচ্ছে আদিবাসীদের আস্থা এবং বিশ্বাসের জায়গা। সেখানে পূর্বপুরুষদের উদ্দেশ্যে পূজা অর্চনা করা হয় এবং অস্থি বিসর্জন ঘাট। সেই ঘাটে পুরুলিয়া জেলা পরিষদ থেকে কিছু কাজ হয়েছে, কিন্তু এসেনশিয়াল কাজগুলো হচ্ছে সেখানে জলের অভাব আছে। সে জল ডিপ টিউবওয়েলের মাধ্যমে বার্নিঘাটে সরবরাহ করতে হবে। সেখানে কমিউনিটি শৌচালয় সেটা করতে হবে এবং তেলকুপি বার্নিঘাট থেকে মধুকুন্ডা পর্যন্ত যে রাস্তা, কনজেস্টেড রাস্তা, সে বাড়িঘর করে রাস্তাটা দখল হয়েছে, সেটা যাতে চওড়া করা হয় এবং মেরামত করা হয় এবং মেলায় যে লক্ষ লক্ষ মানুষ আসে, তাদের জন্য অস্থায়ী শৌচাগার তৈরির জন্য আমরা বিডিও নিকট ডেপুটেশন আজকে দিলাম। কিন্তু দুঃখের বিষয়, বিডিও সাহেবের সঙ্গে মেলার আগে আমরা একটা মেমোরেন্ডাম দিয়েছিলাম, উনি বলছে, "আমি জেলায় পাঠিয়ে দিয়েছি, কিন্তু পাঠিয়ে দিয়েছি, আবার আপনারা এসছেন, আমরা পাঠিয়ে দিব।" কিন্তু উনি সেভাবে যে উনি কাজ করবেন, সেরকম আমরা কোনো কিছু অ্যান্সার পেলাম না। আমরা ওনাকে বললাম যে আগামী নভেম্বর মাস পর্যন্ত আপনাকে করতে হবে, আর নতুবা আমরা একটা বিকল্প পথ বেছে নিতে বাধ্য থাকব। আচ্ছা, ধরুন নভেম্বর মাস পর্যন্ত যদি কোনো কাজ হলো না, তাহলে আপনারা কি করতে পারেন? আমাদের গণতান্ত্রিক পদ্ধতিতে অনেক পদ্ধতি, আন্দোলন পদ্ধতি আছে। আমরা গণতান্ত্রিক পদ্ধতিতে আমরা আন্দোলনের পথে নামব। আপনার নাম? আমার বেল্টু টু, তেলকুপি বার্নি সমিতির জেনারেল সেক্রেটারি। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾